ᱵᱟᱦᱱᱟ, ᱵᱟᱦᱱᱟ ᱟᱢᱟᱜ ᱩᱱ ᱜᱷᱟᱹᱲᱤᱡ ᱜᱮ ᱡᱚᱣᱟᱜᱼᱟ, ᱛᱤᱱ ᱜᱷᱟᱹᱲᱤᱡ ᱟᱢ ᱦᱚᱲᱮᱢ ᱮᱲᱮ ᱫᱟᱲᱮᱭᱟᱭᱟ᱾ ᱟᱨ ᱵᱟᱦᱱᱟ ᱟᱢᱟᱜ ᱩᱱ ᱨᱮᱜᱮ ᱢᱩᱪᱟᱹᱫᱚᱜᱼᱟ, ᱛᱤᱱ ᱡᱚᱦᱚᱜ ᱟᱢ ᱟᱢᱮᱢ ᱮᱲᱮ ᱦᱚᱪᱚᱜᱼᱟ᱾ ᱵᱚᱭᱦᱟ, ᱱᱚᱣᱟ ᱫᱚ ᱟᱢ ᱛᱤᱥ ᱦᱚᱸ ᱟᱞᱚᱢ ᱢᱚᱱᱮᱭᱟ ᱡᱮ ᱟᱢᱤᱡ ᱡᱚᱡᱚᱢ ᱵᱚᱸᱜᱟ ᱟᱢ ᱵᱟᱭ ᱡᱚᱢ ᱢᱮᱭᱟ᱾ ᱱᱚᱣᱟ ᱫᱚ ᱟᱢ ᱛᱤᱥ ᱦᱚᱸ ᱟᱞᱚᱢ ᱢᱚᱱᱮᱭᱟ ᱟᱢᱟᱜ ᱫᱷᱚᱨᱟᱣ ᱥᱮᱸᱜᱮᱞ ᱛᱮ ᱟᱢ ᱵᱟᱢ ᱨᱟᱯᱟᱜᱚᱜᱼᱟ᱾ ᱮᱴᱟᱜ ᱦᱚᱲ ᱫᱟᱫᱟᱞ ᱢᱟᱲᱟᱝ ᱨᱮ ᱢᱤᱫ ᱫᱷᱟᱣ ᱩᱭᱦᱟᱹᱨ ᱠᱟᱛᱮ ᱧᱮᱞ ᱢᱮ, ᱚᱱᱟ ᱦᱟᱯᱟ ᱯᱟᱪᱮ ᱟᱢᱟᱜ ᱫᱮᱭᱟ ᱨᱮᱜᱮ ᱧᱩᱨᱩᱜ ᱠᱟᱱ᱾ ᱮᱲᱮ ᱠᱟᱛᱷᱟ ᱛᱮ ᱟᱢᱟᱜ ᱜᱟᱹᱰᱤ ᱫᱚ ᱡᱟᱸᱜᱮ ᱵᱷᱳᱨ ᱜᱮᱭ ᱫᱟᱹᱲᱟ᱾ ᱢᱤᱫᱴᱟᱝ ᱮᱲᱮ ᱠᱟᱛᱷᱟ ᱥᱟᱹᱨᱤ ᱦᱚᱪᱚᱭ ᱞᱟᱹᱜᱤᱫ 10 ᱜᱚᱴᱟᱝ ᱮᱲᱮ ᱠᱟᱛᱷᱟ ᱞᱟᱹᱭ ᱞᱟᱜᱟᱣ ᱟᱢᱟ, ᱟᱨ ᱚᱱᱟ 10 ᱜᱚᱴᱟᱝ ᱮᱲᱮ ᱠᱟᱛᱷᱟ ᱥᱟᱹᱨᱤ ᱦᱚᱪᱚᱭ ᱞᱟᱹᱜᱤᱫ 100 ᱜᱚᱴᱟᱝ ᱮᱲᱮ ᱠᱟᱛᱷᱟ ᱞᱟᱹᱭ ᱞᱟᱜᱟᱣ ᱟᱢᱟ᱾ ᱟᱢ ᱡᱩᱫᱤ ᱢᱤᱫᱴᱟᱝ ᱛᱟᱭᱱᱚᱢ ᱢᱤᱫᱴᱟᱝ ᱵᱟᱦᱱᱟᱢ ᱚᱰᱚᱜᱟ, ᱮᱱᱠᱷᱟᱱ ᱩᱱᱤ ᱵᱟᱦᱱᱟ ᱜᱮ ᱟᱢ ᱦᱚᱸ ᱢᱤᱫ ᱫᱤᱱᱮ ᱵᱟᱦᱱᱟ ᱢᱮᱭᱟ᱾ ᱢᱤᱫ ᱧᱤᱫᱟᱹ ᱡᱟᱹᱯᱤᱫ ᱠᱟᱛᱮ ᱦᱚᱸ ᱡᱟᱹᱯᱤᱫ ᱛᱮᱜᱮ ᱵᱟᱢ ᱵᱷᱟᱜᱟᱜ ᱠᱟᱱᱟ᱾ ᱡᱟᱦᱟᱱᱟᱜ ᱠᱟᱹᱢᱤ ᱢᱮᱛᱟᱢ ᱠᱷᱟᱱ ᱠᱷᱟᱹᱞᱤ ᱵᱟᱦᱱᱟᱢ ᱚᱰᱚᱠ ᱮᱫᱟ᱾ ᱵᱚᱭᱦᱟ, ᱪᱟᱹᱥᱤᱭᱟᱜ ᱠᱟᱛᱷᱟ ᱛᱮᱫᱚ ᱫᱟᱜ ᱦᱚᱸ ᱵᱟᱝ ᱡᱚᱨᱚ ᱜᱚᱫᱚᱜᱼᱟ, ᱟᱨ ᱢᱩᱪᱤᱭᱟᱜ ᱠᱟᱛᱷᱟ ᱛᱮᱫᱚ ᱥᱤᱛᱩᱝ ᱦᱚᱸ ᱵᱟᱭ ᱥᱤᱛᱩᱝ ᱜᱚᱫᱟ᱾ ᱚᱠᱚᱭ ᱪᱚ ᱟᱹᱰᱤ ᱥᱟᱹᱨᱤ ᱠᱟᱛᱷᱟ ᱜᱮᱭ ᱢᱮᱱ ᱦᱚᱴᱚ ᱟᱠᱟᱫᱟ, ᱧᱮᱧᱮᱞ ᱢᱮᱫ ᱛᱟᱦᱮᱱ ᱛᱩᱞᱩᱡ ᱡᱩᱫᱤ ᱢᱮᱫ ᱮᱢ ᱡᱚᱢ ᱛᱟᱢᱟ, ᱮᱱᱠᱷᱟᱱ ᱪᱟᱸᱫᱚ ᱵᱚᱸᱜᱟ ᱦᱚᱸᱭ ᱵᱟᱭᱨᱤᱭᱟᱢᱟ᱾ ᱚᱱᱟᱛᱮ ᱤᱧᱟᱹᱜ ᱱᱮᱦᱚᱨ, ᱧᱮᱧᱮᱞ ᱢᱮᱫ ᱛᱟᱦᱮᱱ ᱛᱮᱫᱚ ᱛᱤᱥ ᱦᱚᱸ ᱢᱮᱫ ᱵᱟᱵᱚᱱ ᱡᱚᱢ ᱛᱟᱵᱚᱱᱟ᱾ ᱟᱢᱟᱝ ᱢᱚᱱᱮᱨᱮ ᱵᱷᱟᱹᱞᱟᱹᱭ ᱩᱭᱦᱟᱹᱨ ᱵᱷᱟᱵᱽᱱᱟ ᱛᱟᱦᱮᱱ ᱠᱷᱟᱱ ᱟᱢᱟᱜ ᱵᱷᱟᱹᱞᱟᱹᱭ ᱦᱩᱭᱩᱜ ᱜᱮᱭᱟ᱾ ᱦᱚᱲᱢᱚ ᱨᱮ ᱛᱤᱱ ᱜᱷᱟᱹᱲᱤᱡ ᱫᱤᱞ ᱫᱟᱲᱮ ᱛᱟᱦᱮᱱᱟ, ᱩᱱ ᱜᱷᱟᱹᱲᱤᱡ ᱜᱮ ᱟᱨᱡᱟᱣ ᱨᱮᱱᱟᱜ ᱫᱟᱣ᱾ ᱤᱧ ᱫᱚ ᱵᱟᱹᱧ ᱢᱮᱛᱟᱢ ᱠᱟᱱᱟ ᱵᱟᱦᱱᱟ ᱵᱟᱹᱲᱤᱡ ᱜᱮᱭᱟ ᱢᱮᱱᱛᱮ᱾ ᱟᱢ ᱱᱚᱝᱠᱟ ᱵᱟᱦᱱᱟ ᱛᱮᱭᱟᱨ ᱢᱮ, ᱡᱟᱦᱟᱸ ᱵᱟᱦᱱᱟ ᱠᱷᱟᱹᱛᱤᱨ ᱯᱨᱚᱰᱟᱠᱴᱤᱵᱷ ᱠᱟᱹᱢᱤ ᱨᱮ ᱩᱭᱦᱟᱹᱨ ᱮ ᱮᱢᱟᱢᱟ, ᱟᱢᱟᱜ ᱥᱤᱠᱷᱱᱟᱹᱛ ᱠᱟᱹᱢᱤ ᱨᱮ ᱯᱚᱡᱮᱴᱤᱵᱷ ᱩᱛᱥᱟᱦᱚᱭ ᱪᱟᱞᱟᱢᱟ᱾ ᱟᱨ ᱱᱚᱝᱠᱟᱱ ᱠᱟᱹᱢᱤ ᱨᱮ ᱵᱟᱦᱱᱟ ᱛᱮᱭᱟᱨ ᱢᱮ, ᱡᱟᱦᱟᱸ ᱫᱚ ᱢᱤᱫ ᱫᱤᱱ ᱟᱢᱮ ᱛᱤᱸᱜᱩ ᱠᱮᱴᱮᱡ ᱫᱟᱲᱮᱭᱟᱢ ᱢᱟ᱾ ᱢᱮᱱᱢᱮ ᱚᱞᱚᱜ ᱯᱟᱲᱦᱟᱣ, ᱪᱟᱥᱵᱟᱥ, ᱵᱮᱵᱽᱥᱟ ᱵᱟᱹᱱᱤᱡᱽ, ᱡᱚᱵ, ᱮᱢᱟᱱ ᱠᱟᱹᱢᱤ ᱠᱚ ᱵᱟᱦᱱᱟ ᱠᱟᱛᱮ ᱠᱟᱹᱢᱤ ᱢᱮ, ᱟᱨ ᱟᱢ ᱚᱱᱟ ᱠᱟᱹᱢᱤ ᱴᱷᱟᱹᱣᱠᱟᱹ ᱩᱛᱟᱹᱨ ᱢᱮ ᱟᱨ ᱟᱢᱟᱜ ᱠᱟᱹᱢᱤ ᱨᱮ ᱞᱟᱜᱟᱣ ᱢᱮ᱾ ᱢᱟᱹᱱᱢᱤ ᱠᱟᱱ ᱠᱷᱟᱱᱮᱢ ᱟᱢᱟᱝ ᱡᱟᱦᱟᱱᱟᱜ ᱜᱮ ᱢᱤᱫᱴᱟᱝ ᱩᱭᱦᱟᱹᱨ ᱫᱚ ᱢᱮᱱᱟᱜ ᱛᱟᱢ ᱜᱮᱭᱟ, ᱪᱟᱦᱮ ᱡᱟᱦᱟᱱᱟᱜ ᱮᱢ ᱠᱟᱹᱢᱤᱭᱟ ᱥᱮ ᱡᱟᱦᱟᱱᱟᱜ ᱮᱢ ᱠᱚᱨᱟᱣᱟ, ᱟᱨ ᱚᱱᱠᱟᱢ ᱠᱟᱹᱢᱤ ᱞᱟᱹᱜᱤᱫᱚᱜ ᱠᱟᱱᱟ ᱡᱟᱦᱟᱸᱛᱮ ᱟᱢᱟᱝ ᱥᱟᱱᱟᱢ ᱚᱵᱷᱟᱵᱮᱢ ᱥᱟᱦᱟ ᱜᱤᱰᱤᱭᱟ, ᱢᱮᱱᱠᱷᱟᱱ ᱟᱢᱟᱜ ᱚᱱᱟ ᱵᱟᱹᱲᱤᱡ ᱵᱟᱦᱱᱟ ᱜᱮᱭ ᱡᱟᱸᱜᱮ ᱫᱟᱨᱟᱢᱮᱫ ᱢᱮᱭᱟ᱾ ᱤᱧᱤᱧ ᱢᱮᱱᱟ ᱵᱚᱭᱦᱟ, ᱚᱱᱠᱟᱱ ᱵᱟᱦᱱᱟ ᱫᱚ ᱪᱟᱯᱟᱫ ᱜᱤᱰᱤ ᱠᱟᱜ ᱢᱮ, ᱡᱟᱦᱟᱸ ᱵᱟᱦᱱᱟ ᱠᱷᱟᱹᱛᱤᱨ ᱦᱟᱯᱮᱱ ᱫᱤᱱ ᱡᱚᱢᱟᱜ ᱵᱟᱝ ᱡᱩᱴᱟᱹᱣ ᱟᱢᱟ, ᱡᱟᱦᱟᱸ ᱵᱟᱦᱱᱟ ᱠᱷᱟᱹᱛᱤᱨ ᱟᱢᱟᱜ ᱛᱟᱲᱟᱢ ᱰᱟᱦᱟᱨᱮ ᱞᱮᱸᱡᱮᱫᱟ᱾ ᱱᱤᱭᱟᱹ ᱛᱚᱢ ᱵᱟᱰᱟᱭᱟ, ᱢᱤᱫ ᱫᱤᱱ ᱦᱤᱞᱳᱜ ᱥᱚᱝᱥᱟᱨ ᱨᱮᱱᱟᱜ ᱟᱺᱜᱤᱵᱷᱟᱨ ᱫᱚ ᱟᱢ ᱜᱮ ᱜᱚᱜ ᱦᱩᱭᱩᱜ ᱛᱟᱢᱟ᱾ ᱱᱚᱣᱟ ᱨᱮᱫᱚ ᱪᱮᱫ ᱵᱷᱩᱞ ᱜᱮ ᱵᱟᱹᱱᱩᱜᱼᱟ᱾ ᱢᱮᱱᱠᱷᱟᱱ ᱥᱮᱭ ᱡᱚᱠᱷᱚᱱ ᱞᱚᱴᱟ ᱟᱹᱠᱷᱨᱤᱧ ᱠᱟᱛᱮ ᱜᱮ ᱡᱚᱢ ᱦᱩᱭᱩᱜ ᱛᱟᱢᱟ, ᱛᱟᱦᱞᱮ ᱠᱷᱟᱱ ᱵᱤᱞᱚᱢ ᱮᱫᱟᱢ ᱪᱮᱫᱟᱜ? ᱚᱱᱠᱟ ᱜᱮ ᱡᱟᱦᱟᱸ ᱛᱤᱱᱟᱹᱜ ᱛᱟᱭᱱᱚᱢ ᱫᱟᱨᱟᱢ ᱢᱩᱦᱤᱢ ᱦᱤᱡᱩᱜᱼᱟ, ᱡᱚᱠᱷᱚᱱ ᱟᱢᱟᱜ ᱛᱟᱨᱮᱱ ᱪᱮᱛᱟᱱ ᱛᱮᱜᱮ ᱯᱟᱨᱚᱢ ᱪᱟᱞᱟᱜᱼᱟ, ᱮᱱᱠᱷᱟᱱ ᱱᱤᱛ ᱟᱢᱟᱜ ᱠᱩᱨᱩᱢᱩᱴᱩ ᱛᱮ ᱪᱮᱫ ᱠᱟᱹᱭ? ᱧᱮᱞ ᱢᱮ, ᱢᱤᱫ ᱵᱟᱨ ᱚᱠᱛᱚ ᱠᱷᱟᱹᱞᱤ ᱠᱷᱟᱹᱞᱤᱢ ᱯᱟᱨᱚᱢ ᱜᱤᱰᱤ ᱠᱟᱜ ᱠᱟᱱᱟ᱾ ᱢᱮᱱᱢᱮ ᱦᱚᱲ ᱴᱷᱮᱱ ᱟᱡᱟᱨᱤ ᱠᱟᱛᱮ, ᱦᱟᱸᱰᱮ ᱱᱟᱰᱮ ᱟᱰᱰᱟ ᱵᱟᱲᱟ ᱠᱟᱛᱮ, ᱮᱢᱟᱱ ᱮᱢᱟᱱ᱾ ᱚᱱᱟ ᱯᱷᱟᱞᱛᱩ ᱚᱠᱛᱚ ᱠᱚ ᱡᱚᱭᱮᱱᱴ ᱠᱟᱛᱮ ᱡᱩᱫᱤ ᱢᱤᱫᱴᱟᱝ ᱚᱠᱛᱚᱢ ᱩᱰᱩᱠᱟ, ᱮᱱᱠᱷᱟᱱ ᱧᱮᱞ ᱢᱮ, ᱚᱱᱟ ᱚᱠᱛᱚ ᱨᱮᱜᱮ ᱚᱱᱠᱟᱱ ᱠᱟᱹᱢᱤ ᱠᱚᱨᱟᱣ ᱜᱟᱱᱚᱜ ᱛᱟᱢᱟ, ᱡᱟᱦᱟᱸ ᱠᱟᱹᱢᱤ ᱫᱚ ᱟᱢᱟᱜ ᱟᱨ ᱟᱢᱟᱜ ᱠᱟᱹᱢᱤ ᱨᱮᱜᱮ ᱞᱟᱹᱠᱛᱤᱜᱼᱟ᱾ ᱦᱚᱭᱛᱚ ᱱᱤᱛ ᱟᱹᱰᱤ ᱞᱮᱠᱟᱱ ᱮᱴᱠᱮᱴᱚᱬᱮ ᱥᱮᱴᱮᱨ ᱟᱠᱟᱱᱟ ᱟᱨ ᱟᱢ ᱫᱚ ᱠᱷᱟᱹᱞᱤ ᱮᱴᱠᱮᱴᱚᱬᱮ ᱨᱮᱱᱟᱜ ᱠᱟᱛᱷᱟ ᱜᱮᱢ ᱩᱭᱦᱟᱹᱨ ᱮᱫᱟ᱾ ᱟᱢᱮᱢ ᱢᱮᱱᱮᱫᱟ, ᱮᱴᱠᱮᱴᱚᱬᱮ ᱟᱢ ᱞᱟᱦᱟ ᱥᱮᱫ ᱵᱟᱭ ᱪᱟᱞᱟᱣ ᱦᱚᱪᱚᱣᱟᱢ ᱠᱟᱱᱟ, ᱮᱴᱠᱮᱴᱚᱬᱮ ᱜᱮ ᱟᱢ ᱞᱟᱦᱟ ᱥᱮᱫ ᱪᱟᱞᱟᱜ ᱨᱮ ᱮᱴᱠᱮᱴᱚᱬᱮᱭᱮᱫ ᱢᱮᱭᱟ᱾ ᱢᱮᱱᱠᱷᱟᱱ ᱟᱢ ᱜᱟᱹᱦᱤᱨ ᱢᱟᱪᱷᱟ ᱩᱭᱦᱟᱹᱨ ᱠᱟᱛᱮ ᱧᱮᱞ ᱢᱮ, ᱟᱢ ᱴᱷᱮᱱ ᱡᱟᱦᱟᱸ ᱛᱤᱱᱟᱹᱜ ᱢᱩᱦᱤᱢ ᱥᱮᱴᱮᱨ ᱦᱚᱪᱚᱱᱚᱜ ᱟᱨ ᱚᱱᱟ ᱢᱩᱦᱤᱢ ᱛᱮ ᱟᱢᱟᱜ ᱥᱟᱱᱟᱢᱟᱜ ᱮ ᱵᱚᱦᱮᱞ ᱤᱫᱤᱭᱟ, ᱚᱱᱠᱟᱱ ᱠᱟᱛᱷᱟ ᱫᱚ ᱵᱟᱝ ᱠᱟᱱᱟ᱾ ᱡᱟᱦᱟᱸ ᱛᱤᱱᱟᱹᱜ ᱮ ᱵᱚᱦᱮᱞ ᱤᱫᱤᱭᱟ, ᱚᱱᱟ ᱠᱷᱚᱱ ᱦᱚᱸ ᱟᱹᱰᱤ ᱰᱷᱮᱨᱮ ᱫᱚᱦᱚ ᱦᱚᱴᱚ ᱟᱵᱚᱱ ᱜᱮᱭᱟ᱾ ᱛᱮᱦᱮᱧ ᱢᱤᱫᱴᱟᱝ ᱠᱟᱛᱷᱟ ᱥᱟᱨᱟ ᱡᱤᱭᱚᱱ ᱵᱷᱳᱨ ᱩᱭᱦᱟᱹᱨ ᱫᱚᱦᱚᱭ ᱢᱮ, ᱢᱤᱫᱴᱟᱝ ᱢᱟᱹᱱᱢᱤᱭᱟᱜ ᱛᱟᱲᱟᱢ ᱰᱟᱦᱟᱨ ᱨᱮ ᱡᱩᱫᱤ ᱮᱴᱠᱮᱴᱚᱬᱮ ᱵᱟᱝ ᱥᱮᱴᱮᱨᱚᱜᱼᱟ, ᱛᱟᱦᱚᱞᱮ ᱠᱷᱟᱱ ᱩᱱᱤ ᱢᱟᱹᱱᱢᱤ ᱫᱚ ᱛᱤᱥ ᱦᱚᱸ ᱞᱟᱦᱟ ᱥᱮᱫ ᱵᱟᱭ ᱪᱟᱞᱟᱣ ᱫᱟᱲᱮᱭᱟᱜᱼᱟ᱾ ᱟᱜᱼᱥᱟᱨ ᱛᱤᱱᱟᱹᱜ ᱛᱟᱭᱱᱚᱢ ᱥᱮᱫ ᱮᱢ ᱚᱨ ᱯᱟᱹᱪᱟ, ᱩᱱᱟᱹᱜ ᱜᱮ ᱞᱟᱦᱟ ᱥᱮᱫ ᱮ ᱛᱩᱧ ᱪᱟᱞᱟᱜᱼᱟ᱾ ᱵᱟᱱᱫᱩᱠ ᱨᱮᱱᱟᱜ ᱜᱩᱞᱤ ᱢᱟ ᱟᱹᱰᱤ ᱥᱯᱤᱰ ᱛᱮᱜᱮᱭ ᱪᱟᱞᱟᱜᱼᱟ, ᱢᱮᱱᱠᱷᱟᱱ ᱪᱮᱫᱟᱜ ᱢᱟᱲᱟᱝ ᱥᱮᱫ ᱩᱱᱟᱹᱜ ᱥᱯᱤᱰ ᱛᱮᱭ ᱪᱟᱞᱟᱜ ᱠᱟᱱᱟ ᱵᱟᱰᱟᱭᱟᱢ? ᱵᱟᱱᱫᱩᱠ ᱨᱮᱱᱟᱜ ᱜᱩᱞᱤ ᱟᱭᱟᱜ ᱛᱟᱭᱱᱚᱢ ᱨᱮ ᱱᱩᱱᱟᱹᱜ ᱜᱮ ᱥᱮᱸᱜᱮᱞ ᱡᱩᱞᱩᱜ ᱠᱟᱱᱟ, ᱡᱟᱦᱟᱸ ᱥᱮᱸᱜᱮᱞ ᱨᱮᱱᱟᱜ ᱮᱞᱟᱝ ᱛᱮ ᱜᱩᱞᱤ ᱜᱟᱨᱡᱟᱣ ᱟᱛᱮ ᱞᱟᱦᱟ ᱥᱮᱫ ᱮ ᱫᱟᱹᱲᱮᱫ ᱠᱟᱱᱟ᱾ ᱚᱱᱠᱟᱜᱮ ᱤᱧᱟᱹᱜ ᱢᱮᱱ ᱫᱚ, ᱟᱢᱟᱜ ᱚᱱᱛᱚᱨ ᱨᱮ ᱡᱟᱦᱟᱸ ᱡᱤᱣᱤ ᱥᱮᱸᱜᱮᱞ ᱡᱩᱞᱩᱜ ᱠᱟᱱᱟ, ᱚᱱᱟ ᱩᱥᱠᱩᱨᱟᱜ ᱢᱮ, ᱟᱞᱚᱢ ᱚᱨᱦᱟᱣ ᱦᱚᱪᱚᱣᱟᱜᱼᱟ, ᱟᱞᱚᱢ ᱤᱲᱤᱡ ᱦᱚᱪᱚᱣᱟᱜᱼᱟ᱾ ᱟᱨ ᱚᱱᱟ ᱡᱤᱣᱤ ᱥᱮᱸᱜᱮᱞ ᱨᱮᱱᱟᱜ ᱮᱞᱟᱝ ᱛᱮ ᱫᱷᱤᱨᱤ ᱞᱮᱠᱟ ᱠᱮᱴᱮᱡ ᱟᱠᱟᱱ ᱮᱴᱠᱮᱴᱚᱬᱮ ᱦᱮᱰᱮᱡ ᱜᱚᱞᱟᱣ ᱠᱟᱛᱮ ᱫᱩᱞ ᱢᱤᱫ ᱢᱮ ᱟᱢᱟᱜ ᱥᱟᱠᱥᱮᱥ ᱨᱮ᱾ ᱡᱤᱛᱠᱟᱹᱨ ᱫᱚ ᱟᱢ ᱨᱤᱦᱤᱴ ᱫᱚᱦᱚᱭ ᱢᱮ, ᱟᱢᱮᱢ ᱡᱤᱛᱠᱟᱹᱨᱚᱜ ᱜᱮᱭᱟ᱾ ᱟᱨ ᱟᱢᱮᱢ ᱡᱤᱛᱠᱟᱹᱨ ᱞᱮᱱᱠᱷᱟᱱ ᱤᱧᱟᱹᱜ ᱦᱚᱸ ᱡᱤᱛᱠᱟᱹᱨ, ᱤᱧᱟᱹᱜ ᱦᱚᱸ ᱡᱤᱛᱠᱟᱹᱨ᱾ ᱢᱟ ᱮᱱᱠᱷᱟᱱ ᱵᱚᱭᱦᱟ, ᱵᱷᱤᱰᱤᱭᱳ ᱧᱮᱞ ᱠᱟᱛᱮ ᱡᱩᱫᱤ ᱱᱟᱯᱟᱭᱮᱢ ᱵᱩᱡᱷᱟᱹᱣ ᱟᱠᱟᱫ ᱠᱷᱟᱱ, ᱟᱢᱨᱮᱱ ᱚᱱᱠᱟ ᱜᱟᱛᱮ ᱠᱚ ᱢᱮᱱᱟᱜ ᱟᱱ ᱠᱚᱣᱟ, ᱡᱟᱦᱟᱸᱭ ᱢᱟᱲᱟᱝ ᱥᱮᱫ ᱪᱟᱞᱟᱜ ᱥᱟᱱᱟᱭᱮᱫ ᱠᱚᱣᱟ, ᱩᱱᱠᱩ ᱫᱚ ᱱᱚᱣᱟ ᱵᱷᱤᱰᱤᱭᱳ ᱥᱮᱭᱟᱨ ᱟᱠᱚ ᱢᱮ᱾ ᱪᱮᱱᱮᱞ ᱨᱮ ᱡᱩᱫᱤ ᱱᱟᱣᱟᱢ ᱦᱮᱡ ᱟᱠᱟᱱ ᱠᱷᱟᱱ, ᱥᱟᱵᱥᱠᱨᱟᱭᱤᱵ ᱠᱟᱛᱮ ᱜᱮ ᱪᱟᱞᱟᱜ ᱢᱮ᱾ ᱟᱨᱮᱢ ᱥᱟᱵᱥᱠᱨᱟᱭᱤᱵ ᱟᱠᱟᱫ ᱠᱷᱟᱱ ᱟᱹᱰᱤ ᱟᱹᱰᱤ ᱥᱟᱨᱦᱟᱣ᱾ ᱟᱨᱦᱚᱸ ᱞᱟᱝ ᱧᱟᱯᱟᱢᱟ ᱫᱚᱥᱟᱨ ᱵᱷᱤᱰᱤᱭᱳ ᱨᱮ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾